ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱜ ᱯᱨᱳᱜᱨᱟᱢ ᱞᱮ ᱪᱟᱞᱟᱜ ᱠᱟᱱᱟ ᱚᱠᱟᱨᱮ ᱱᱟᱦᱟᱜ, ᱚᱱᱟ ᱫᱚ ᱱᱟᱦᱟᱜ ᱵᱷᱤᱰᱤᱭᱳ ᱨᱮ ᱱᱟᱦᱟᱜ ᱧᱮᱞ ᱛᱟᱵᱚᱱ ᱯᱮ ᱠᱚᱱᱴᱤᱱᱤᱭᱩ᱾ ᱱᱚᱛᱮ ᱨᱮ ᱚᱡᱚᱭ ᱵᱮᱴᱟ ᱱᱟᱦᱟᱜ ᱯᱩᱨᱟᱹ ᱵᱮᱜᱽ ᱠᱚᱭ ᱜᱚᱜ ᱠᱮᱜᱼᱟ᱾ ᱦᱩᱭᱱᱟ, ᱨᱮᱰᱤ᱾ ᱱᱚᱛᱮ ᱨᱮ ᱢᱮᱱᱟᱭᱟ ᱜᱩᱰᱩ ᱫᱟᱫᱟ᱾ ᱡᱚᱦᱟᱨ᱾ ᱱᱩᱭ ᱫᱚ ᱜᱩᱰᱩ ᱫᱟᱫᱟ ᱠᱟᱱᱟᱭ, ᱦᱮᱸ ᱪᱮ? ᱩᱱᱠᱩ ᱱᱟᱦᱟᱜ ᱡᱟᱦᱟᱸᱭ ᱟᱲᱮ ᱠᱚᱨᱮ ᱠᱚ ᱩᱴᱟᱹ ᱵᱟᱲᱟᱭᱮᱫᱟ᱾ ᱦᱩᱸᱥᱤᱭᱟᱹᱨ ᱛᱟᱦᱮᱱ ᱢᱟ ᱚᱲᱟᱜ ᱫᱩᱣᱟᱹᱨ ᱠᱚ᱾ ᱱᱚᱢᱚᱥᱠᱟᱨ᱾ ᱭᱮᱥ, ᱵᱷᱮᱨᱤ ᱜᱩᱰ᱾ ᱟᱨ ᱱᱚᱛᱮ ᱨᱮ ᱦᱮᱡ ᱛᱟᱵᱚᱱᱟᱭ ᱨᱩᱯᱟᱹᱞᱤ ᱵᱤᱴᱤ᱾ ᱡᱚᱦᱟᱨ ᱜᱮ᱾ ᱟᱨ ᱦᱟᱱᱛᱮ ᱨᱮ ᱢᱮᱱᱟᱭ ᱛᱟᱵᱚ ᱵᱟᱹᱨᱤᱭᱟᱹᱲ ᱵᱟᱹᱵᱩ᱾ ᱫᱟᱜ ᱤᱧ ᱧᱩᱭᱟ ᱤᱧ ᱫᱚ᱾ ᱴᱷᱤᱠ ᱜᱮᱭᱟ ᱛᱟᱵᱚᱱ ᱦᱟᱸᱜ, ᱟᱞᱮ ᱞᱮ ᱦᱚᱨᱚᱵᱚᱨᱚ ᱧᱚᱜᱚᱜ ᱠᱟᱱᱟ᱾ ᱱᱤᱛᱚᱜ ᱱᱟᱦᱟᱜ ᱥᱴᱩᱰᱤᱭᱳ ᱠᱷᱚᱱᱟᱜ ᱞᱮ ᱩᱰᱩᱠᱚᱜ ᱠᱟᱱᱟ᱾ ᱴᱟᱭᱤᱢ ᱦᱩᱭᱩᱜ ᱠᱟᱱᱟ 2 ᱯᱟᱠᱟ ᱯᱟᱠᱤ, ᱦᱮᱸ ᱪᱮ? ᱟᱨ ᱱᱚᱰᱮ ᱠᱷᱚᱱᱟᱜ ᱞᱮ ᱩᱰᱩᱠᱚᱜᱼᱟ᱾ ᱟᱨ ᱴᱷᱤᱠ ᱜᱮᱭᱟ ᱛᱟᱵᱚᱱ ᱦᱟᱸᱜ, ᱟᱨᱚ ᱦᱚᱨ ᱠᱚᱨᱮ ᱵᱚᱱ ᱧᱟᱯᱟᱢᱟ᱾ ᱱᱩᱠᱤᱱ ᱠᱤᱱ ᱩᱰᱩᱠᱚᱜ ᱠᱟᱱᱟ, ᱵᱤᱴᱤ ᱛᱟᱹᱠᱤᱱ᱾ ᱞᱟᱞᱟ ᱵᱟᱹᱵᱩ᱾ ᱦᱚᱸ, ᱯᱩᱨᱟᱹ ᱥᱟᱯᱲᱟᱣ ᱩᱛᱟᱹᱨ ᱮᱱᱟ, ᱱᱚᱜᱼᱚᱭ ᱯᱩᱨᱟᱹ ᱵᱮᱜᱽ ᱠᱚ ᱥᱟᱵ ᱩᱛᱟᱹᱨ ᱠᱮᱜᱼᱟ᱾ ᱯᱩᱨᱟᱹ ᱥᱟᱯᱲᱟᱣ ᱜᱚᱜ ᱱᱚᱜᱼᱚᱭ᱾ ᱛᱟᱵᱚᱱ ᱯᱩᱨᱟᱹ ᱡᱷᱟᱠᱟ ᱡᱷᱩᱠᱩᱧ ᱜᱚᱜ ᱩᱛᱟᱹᱨ ᱠᱮᱜᱼᱟ ᱟᱨ ᱥᱴᱩᱰᱤᱭᱳ ᱠᱷᱚᱱᱟᱜ ᱱᱟᱦᱟᱜ ᱤᱧ ᱩᱰᱩᱠ ᱟᱠᱟᱱᱟ᱾ ᱦᱟᱱᱛᱮ ᱞᱟᱞᱟ ᱵᱟᱹᱵᱩ ᱫᱚ ᱥᱤᱲᱤ ᱨᱮ ᱟᱬᱜᱚ ᱩᱛᱟᱹᱨᱚᱜ ᱠᱟᱱᱟᱭ᱾ ᱟᱨ ᱱᱚᱛᱮ ᱨᱮ ᱵᱟᱹᱨᱤᱭᱟᱹᱲ ᱵᱟᱹᱵᱩ ᱡᱩᱛᱟᱹᱭ ᱦᱚᱨᱚᱜᱮᱜᱼᱟ᱾ ᱦᱳᱭ᱾ ᱛᱚ ᱚᱰᱚᱠ ᱩᱛᱟᱹᱨ ᱮᱱᱟ ᱱᱟᱦᱟᱜ ᱞᱮ ᱱᱤᱛᱚᱜ ᱫᱚ᱾ ᱦᱳᱭ᱾ ᱟᱫᱚ ᱛᱟᱵᱚᱱ ᱱᱟᱦᱟᱜ ᱱᱚᱝᱠᱟ ᱜᱮ ᱟᱞᱮ ᱫᱚ ᱫᱤᱱ ᱫᱷᱟᱨᱟ ᱜᱮᱞᱮ ᱯᱨᱚᱵᱞᱮᱢ ᱧᱚᱜᱚᱜ ᱜᱮᱭᱟ, ᱦᱮᱸ ᱪᱮ? ᱥᱚᱧᱡᱚᱭ ᱫᱚ ᱠᱟᱹᱴᱤᱡ ᱴᱟᱭᱤᱢ ᱨᱮ ᱵᱟᱭ ᱥᱮᱴᱮᱨᱚᱜ ᱛᱟᱞᱮᱭᱟ᱾ ᱟᱫᱚ ᱵᱟᱭ ᱥᱮᱴᱮᱨ ᱟᱠᱟᱱᱟ ᱱᱟᱦᱟᱜ᱾ ᱟᱫᱚ ᱫᱮᱠᱷᱤ ᱧᱮᱞ ᱦᱩᱭᱩᱜ ᱠᱟᱱᱟ ᱱᱟᱦᱟᱜ ᱛᱤᱨᱮ ᱥᱮᱴᱮᱨᱚᱜ ᱠᱟᱱᱟ, ᱦᱮᱸ ᱪᱮ? ᱵᱟᱹᱡᱤ ᱵᱟᱹᱵᱩᱭ ᱦᱮᱡ ᱟᱠᱟᱱᱟ, ᱱᱩᱠᱩ ᱫᱚ ᱱᱟᱦᱟᱜ ᱮᱴᱟᱜ ᱯᱨᱳᱜᱨᱟᱢ ᱠᱚ ᱪᱟᱞᱟᱜ ᱠᱟᱱᱟ ᱱᱟᱦᱟᱜ ᱱᱩᱠᱩ ᱫᱚ᱾ ᱟᱞᱮ ᱫᱚ ᱱᱟᱦᱟᱜ ᱢᱚᱥᱟᱢᱩᱱᱤ ᱯᱨᱳᱜᱨᱟᱢ ᱞᱮ ᱪᱟᱞᱟᱜ ᱠᱟᱱᱟ᱾ ᱟᱨ ᱟᱯᱮ ᱫᱚ ᱚᱠᱟ ᱨᱮᱯᱮ ᱪᱟᱞᱟᱜ ᱠᱟᱱᱟ? ᱟᱞᱮ ᱫᱚ ᱨᱟᱡᱽᱱᱚᱜᱚᱨ᱾ ᱟᱪᱪᱷᱟ, ᱦᱳᱭ, ᱴᱷᱤᱠ ᱜᱮᱭᱟ᱾ ᱛᱮᱦᱮᱧ ᱟᱯᱟᱱ ᱟᱹᱯᱤᱱ ᱫᱷᱟᱨᱟ ᱜᱮ ᱱᱟᱦᱟᱜ ᱞᱮ ᱪᱟᱞᱟᱜ ᱠᱟᱱᱟ᱾ ᱟᱫᱚ ᱚᱸᱰᱮ ᱫᱚ ᱱᱟᱦᱟᱜ ᱱᱤᱨᱢᱚᱞᱟ ᱛᱟᱠᱚ ᱠᱚ ᱯᱨᱳᱜᱨᱟᱢᱟ ᱟᱨ ᱟᱞᱮ ᱫᱚ ᱚᱡᱚᱭ ᱛᱟᱞᱮ ᱞᱮ ᱯᱨᱳᱜᱨᱟᱢᱟ᱾ ᱟᱫᱚ ᱛᱟᱵᱚᱱ ᱱᱤᱛᱚᱜ ᱫᱚ ᱱᱟᱦᱟᱜ ᱞᱮ ᱥᱮᱴᱮᱨ ᱟᱠᱟᱱᱟ, ᱱᱚᱣᱟ ᱫᱚ ᱵᱟᱥᱤᱝ ᱜᱮᱠᱚ ᱢᱮᱛᱟᱜᱼᱟ᱾ ᱱᱚᱰᱮ ᱫᱚ ᱱᱟᱦᱟᱜ ᱠᱷᱩᱥᱤ ᱚᱰᱤᱭᱳ ᱢᱮᱱᱟᱜᱼᱟ ᱱᱟᱦᱟᱜ ᱱᱚᱰᱮ ᱥᱴᱩᱰᱤᱭᱳ, ᱦᱮᱸ ᱪᱮ? ᱱᱚᱛᱮ ᱨᱮ ᱛᱟᱵᱚᱱ ᱦᱟᱹᱱᱤ ᱥᱩᱱᱤᱞ ᱵᱚᱭᱦᱟ ᱦᱤᱡᱩᱜ ᱠᱟᱱᱟ᱾ ᱛᱮᱦᱮᱧ ᱛᱟᱵᱚᱱ ᱨᱟᱡᱽᱱᱚᱜᱚᱨ᱾ ᱟᱹᱰᱤ ᱡᱳᱨ ᱯᱮ ᱛᱟᱲ ᱟᱠᱟᱜᱼᱟ᱾ ᱦᱳᱭ᱾ ᱥᱚᱧᱡᱚᱭ ᱢᱟ ᱮᱲᱮ ᱠᱮᱫ ᱞᱮᱭᱟ ᱵᱩᱡᱷᱟᱹᱣ᱾ ᱟᱫᱚ ᱚᱱᱟ ᱠᱷᱟᱹᱛᱤᱨ ᱱᱟᱦᱟᱜ ᱥᱴᱟᱱᱴ ᱞᱮ ᱤᱫᱤᱭᱮᱜᱼᱟ᱾ ᱠᱷᱟᱹᱞᱤ ᱥᱴᱟᱱᱴ ᱮᱢ ᱧᱚᱜ ᱟᱞᱮ ᱢᱮ᱾ ᱱᱤᱦᱟᱹᱛᱤ, ᱱᱤᱦᱟᱹᱛᱤ᱾ ᱱᱚᱰᱮ ᱱᱟᱦᱟᱜ ᱟᱨ ᱢᱤᱫᱴᱟᱝ ᱯᱮᱥᱮᱧᱡᱟᱨ ᱮ ᱫᱮᱡ ᱮᱱ ᱛᱟᱞᱮᱭᱟ᱾ ᱚᱱᱟ ᱫᱚ ᱱᱤᱪᱤᱛ ᱵᱟ? ᱦᱳᱭ, ᱱᱤᱪᱤᱛ᱾ ᱦᱚᱲᱫᱟ ᱥᱩᱨ ᱱᱟᱦᱟᱜ ᱱᱤᱪᱤᱛ ᱟᱹᱛᱩ᱾ ᱱᱤᱪᱤᱛ ᱨᱮ ᱱᱟᱦᱟᱜ ᱫᱮᱡ ᱮᱱ ᱛᱟᱞᱮᱭᱟ ᱢᱤᱫᱴᱟᱝ ᱯᱮᱥᱮᱧᱡᱟᱨ᱾ ᱢᱤᱫ ᱫᱷᱟᱣ ᱫᱟᱠᱟ ᱜᱮ ᱵᱟᱹᱧ ᱡᱚᱢ ᱟᱠᱟᱫ᱾ ᱟᱨ ᱟᱞᱮ ᱫᱚ? ᱟᱞᱮ ᱫᱚ? 9ᱴᱟ ᱨᱮ ᱦᱚᱪᱚ ᱠᱟᱜ ᱞᱮᱭᱟᱭ᱾ ᱟᱫᱚ ᱛᱟᱵᱚᱱ ᱱᱤᱛᱚᱜ ᱫᱚ ᱱᱟᱦᱟᱜ, ᱟᱫᱚ ᱛᱟᱵᱚᱱ ᱱᱤᱛᱚᱜ ᱫᱚ ᱯᱨᱳᱜᱨᱟᱢ ᱯᱷᱤᱞᱰ ᱞᱮ ᱥᱮᱴᱮᱨ ᱩᱛᱟᱹᱨ ᱟᱠᱟᱱᱟ᱾ ᱟᱫᱚ ᱛᱟᱵᱚᱱ ᱦᱟᱸᱜ ᱱᱚᱣᱟ ᱯᱷᱤᱞᱰ ᱵᱚᱱ ᱥᱮᱴᱮᱨ ᱩᱛᱟᱹᱨ ᱠᱟᱱᱟ ᱦᱟᱸᱜ, ᱡᱟᱦᱟᱸ ᱨᱮᱵᱚᱱ ᱯᱨᱳᱜᱨᱟᱢᱟ, ᱦᱮᱸ ᱪᱮ? ᱟᱪᱪᱷᱟ᱾ ᱦᱳᱭ, ᱯᱩᱨᱟᱹ ᱥᱮᱴᱮᱨ ᱩᱛᱟᱹᱨ ᱮᱱᱟ ᱞᱮ᱾ ᱰᱚᱰᱨᱟ ᱜᱮ? ᱰᱚᱰᱨᱟ ᱜᱮ᱾ ᱥᱟᱣᱩᱱᱰ ᱠᱚᱜᱮ ᱪᱮᱫ ᱞᱮᱠᱟ ᱥᱟᱯᱳᱨᱴ ᱮ, ᱧᱮᱞ ᱛᱮᱢᱟ ᱟᱹᱰᱤ ᱪᱮᱦᱨᱟ ᱧᱮᱞᱚᱜ ᱠᱟᱱᱟ᱾ ᱧᱮᱞ ᱛᱮᱢᱟ ᱱᱟᱦᱟᱜ ᱥᱟᱣᱩᱱᱰ ᱢᱟ ᱟᱹᱰᱤ ᱠᱚᱲᱟ ᱜᱮ ᱧᱮᱞᱚᱜ ᱠᱟᱱᱟ, ᱦᱮᱸ ᱪᱮ? ᱴᱷᱤᱠ ᱜᱮᱭᱟ ᱱᱟᱦᱟᱜ, ᱥᱟᱺᱜᱤᱧ ᱠᱷᱚᱱᱟᱜ ᱤᱧ ᱫᱮᱠᱷᱟᱣ ᱟᱯᱮ ᱠᱟᱱ ᱛᱟᱵᱚᱱᱟ, ᱥᱩᱨ ᱠᱷᱚᱱᱟᱜ ᱵᱚᱱ ᱧᱮᱞᱟ ᱱᱟᱦᱟᱜ ᱟᱨᱦᱚᱸ᱾ ᱟᱫᱚ ᱛᱟᱵᱚᱱ ᱱᱟᱦᱟᱜ ᱱᱤᱛᱚᱜ ᱫᱚ ᱥᱚᱲᱮ ᱫᱟᱠᱟ ᱞᱮ ᱡᱚᱢ ᱧᱚᱜ ᱞᱟᱹᱜᱤᱫ ᱱᱟᱦᱟᱜ᱾ ᱯᱩᱨᱟᱹ ᱞᱚᱞᱚ ᱞᱚᱞᱚ ᱥᱚᱲᱮ, ᱟᱨ ᱦᱟᱱᱛᱮ ᱨᱮ ᱞᱟᱞᱟ ᱵᱟᱹᱵᱩ ᱯᱩᱨᱟᱹ ᱛᱷᱟᱹᱨᱤ ᱠᱚ ᱮᱢ ᱠᱟᱣᱫᱮᱭᱟ, ᱥᱟᱵ ᱵᱟᱲᱟᱭᱮᱫᱼᱟᱭ᱾ ᱟᱨ ᱱᱚᱛᱮ ᱨᱮ ᱥᱩᱱᱫᱚᱨ ᱵᱮᱴᱟ ᱛᱟᱠᱚ ᱠᱚ ᱛᱟᱭᱚᱢ ᱧᱚᱜ ᱞᱮᱱᱟ᱾ ᱦᱳᱭ᱾ ᱟᱨ ᱱᱩᱠᱩ ᱦᱚᱸᱠᱚ ᱯᱟᱲᱟᱣ ᱟᱠᱟᱫᱼᱟ ᱯᱩᱨᱟᱹ ᱥᱚᱲᱮ᱾ ᱟᱨ ᱟᱨᱟᱜᱟᱜ ᱫᱟᱜ ᱧᱟᱢᱚᱜ ᱠᱟᱱᱟ ᱱᱚᱜᱼᱚ ᱱᱚᱛᱮ ᱫᱚ᱾ ᱱᱚᱜᱼᱚ ᱱᱚᱝᱠᱟ ᱫᱷᱟᱨᱟ᱾ ᱫᱟᱠᱟ ᱦᱚᱸ ᱟᱨᱟᱜ ᱜᱮ ᱟᱨ ᱫᱟᱜ ᱦᱚᱸ ᱟᱨᱟᱜ ᱜᱮ᱾ ᱟᱨ ᱛᱟᱵᱚᱱ ᱦᱟᱱᱟ ᱠᱚᱨᱮ ᱦᱟᱱᱠᱩ ᱠᱚᱠᱚ ᱵᱟᱠᱚ ᱫᱩᱲᱩᱵ ᱟᱠᱟᱱᱟ᱾ ᱱᱚᱛᱮ ᱨᱮ ᱛᱟᱵᱚᱱ ᱚᱡᱚᱭ ᱵᱮᱴᱟ ᱛᱟᱹᱠᱤᱱ ᱠᱤᱱ ᱛᱟᱭᱚᱢ ᱠᱟᱱᱟ ᱟᱨᱦᱚᱸ᱾ ᱟᱨᱦᱚᱸ ᱥᱟᱶ ᱨᱮ ᱢᱮᱱᱟᱭᱟ ᱯᱷᱟᱹᱜᱩ ᱵᱟᱹᱵᱩ ᱛᱟᱵᱚᱱ᱾ ᱦᱟᱱᱛᱮ ᱨᱮ ᱢᱮᱱᱟᱜ ᱠᱚᱣᱟ ᱵᱤᱴᱤ ᱛᱟᱠᱚ, ᱩᱱᱠᱩ ᱠᱚ ᱡᱚᱢᱮᱜᱼᱟ᱾ ᱞᱚᱞᱚ ᱠᱟᱱᱟ᱾ ᱟᱫᱚ ᱛᱟᱵᱚᱱ ᱱᱤᱛᱚᱜ ᱫᱚ ᱱᱟᱦᱟᱜ ᱡᱚᱢᱟᱜ ᱠᱚᱫᱚ ᱵᱚᱱ ᱠᱚᱢᱯᱞᱤᱴ ᱠᱮᱜᱼᱟ᱾ ᱟᱨ ᱟᱹᱰᱤ ᱡᱳᱨ ᱩᱫᱽᱜᱟᱹᱨ ᱠᱟᱱ ᱛᱟᱦᱮᱸᱫ ᱵᱷᱟᱹᱭ ᱚᱸᱰᱮ, ᱵᱩᱡᱷᱟᱹᱣ᱾ ᱟᱨ ᱱᱚᱛᱮ ᱱᱟᱦᱟᱜ ᱯᱩᱨᱟᱹ ᱨᱤᱢᱤᱞᱮ ᱥᱟᱡᱟᱣ ᱟᱹᱜᱩ ᱟᱠᱟᱜᱼᱟ᱾ ᱯᱩᱨᱟᱹ ᱱᱟᱛᱮ ᱯᱩᱨᱟᱹ ᱨᱤᱢᱤᱞᱮ ᱥᱟᱡᱟᱣ ᱟᱹᱜᱩ ᱟᱠᱟᱜᱼᱟ᱾ ᱟᱫᱚ ᱮᱱᱛᱮ ᱨᱮᱦᱚᱸ ᱱᱟᱦᱟᱜ ᱟᱵᱚ ᱫᱚ ᱥᱟᱢᱟᱱ ᱵᱚᱱ ᱨᱮᱰᱤᱭᱟ ᱱᱤᱛᱚᱜ ᱫᱚ᱾ ᱦᱮᱸ, ᱰᱨᱮᱥ ᱠᱚ᱾ ᱫᱟᱜᱽ ᱛᱟᱢ ᱫᱟᱠᱟᱭ ᱛᱟᱢ ᱵᱟᱹᱵᱩ, ᱟᱵᱚ ᱫᱚᱵᱚᱱ ᱠᱚᱨᱟᱣ ᱜᱮᱭᱟ᱾ ᱮᱱᱛᱮ ᱨᱮ ᱥᱩᱱᱫᱚᱨ ᱵᱟᱹᱵᱩ, ᱚᱠᱟ ᱛᱮᱢ ᱪᱟᱞᱟᱜᱼᱟ? ᱟᱹᱞᱤᱧ ᱦᱟᱱᱛᱮ ᱫᱟᱜ ᱞᱤᱧ ᱧᱮᱞᱮᱫ ᱛᱟᱦᱮᱸᱫ᱾ ᱚ, ᱚᱱᱟ ᱦᱤᱡᱩᱜ ᱠᱟᱱᱟ, ᱚᱱᱟ ᱫᱟᱜ᱾ ᱦᱮᱸ, ᱚᱱᱟ ᱫᱟᱜ᱾ ᱚ ᱦᱚᱸ᱾ ᱦᱤᱡᱩᱜ ᱫᱟᱜ ᱨᱩᱣᱟᱹᱲᱟ᱾ ᱟᱨ ᱨᱩᱣᱟᱹᱲᱟ ᱦᱚᱸ ᱥᱮᱱᱚᱜᱼᱟ᱾ ᱨᱩᱣᱟᱹᱲᱟ ᱦᱚᱸ ᱥᱮᱱᱚᱜᱼᱟ᱾ ᱱᱚᱰᱮ ᱫᱚ ᱱᱟᱦᱟᱜ ᱛᱟᱵᱚᱱ ᱱᱟᱦᱟᱜ ᱟᱵᱚᱭᱤᱡ ᱥᱤ ᱮᱢ ᱱᱟᱦᱟᱜ ᱦᱤᱡᱩᱜ ᱞᱟᱹᱜᱤᱫ ᱱᱟᱦᱟᱜ, ᱡᱷᱟᱲᱠᱷᱚᱸᱰ ᱨᱤᱱᱤᱡ ᱥᱤ ᱮᱢ ᱪᱟᱹᱢᱯᱟᱹᱭ ᱥᱚᱨᱮᱱ᱾ ᱟᱫᱚ ᱚᱱᱟ ᱢᱟᱲᱟᱝ ᱨᱮ ᱤᱱᱥᱴᱨᱩᱢᱮᱱᱴ ᱵᱟᱹᱭᱥᱟᱹᱣ ᱦᱩᱭᱩᱜᱼᱟ᱾ ᱟᱫᱚ ᱟᱡ ᱠᱟᱹᱴᱤᱡ ᱵᱚᱱ ᱥᱟᱹᱜᱩᱱ ᱫᱟᱨᱟᱢ ᱧᱚᱜᱮᱭᱟ ᱱᱟᱦᱟᱜ, ᱪᱮᱫ ᱞᱮᱠᱟᱛᱮ ᱱᱟᱦᱟᱜ ᱚᱱᱟ ᱫᱚ ᱵᱚᱱ ᱧᱮᱞᱟ ᱵᱷᱤᱰᱤᱭᱳ ᱨᱮ᱾ ᱟᱨ ᱱᱩᱠᱤᱱ ᱵᱤᱴᱤ ᱛᱟᱹᱠᱤᱱ ᱱᱟᱦᱟᱜ ᱵᱟᱨᱭᱟ ᱫᱟᱜ ᱠᱤᱱ ᱤᱫᱤᱭᱮᱫᱼᱟ ᱯᱩᱨᱟᱹ ᱯᱮᱨᱮᱡ ᱠᱟᱛᱮ᱾ ᱟᱨ ᱯᱮᱨᱮᱡ ᱴᱷᱤᱞᱤ ᱥᱟᱹᱜᱩᱱ ᱥᱩᱯᱟᱹᱲᱤ ᱠᱟᱱᱟ᱾ ᱱᱚᱜᱼᱚ ᱱᱚᱣᱟ ᱜᱮ ᱟᱞᱮ ᱰᱟᱺᱜᱩᱣᱟᱹ ᱠᱚᱲᱟ ᱦᱚᱲᱟᱜ᱾ ᱛᱮᱦᱮᱧᱤᱡ ᱚᱨᱜᱟᱱ ᱵᱟᱞᱟ ᱛᱟᱵᱚ ᱫᱚ ᱱᱩᱜᱼᱩᱭ ᱛᱟᱨᱟ ᱵᱚᱱ᱾ ᱛᱮᱦᱮᱧ ᱱᱟᱜ ᱯᱮ ᱧᱮᱞᱤᱧᱟ᱾ ᱟᱫᱚ ᱥᱚᱧᱡᱚᱭ ᱢᱟ ᱛᱟᱵᱚᱱ ᱵᱟᱭ ᱦᱮᱡ ᱞᱮᱱᱟ ᱥᱮ, ᱫᱤᱱ ᱫᱷᱟᱨᱟ ᱜᱮ ᱫᱷᱳᱠᱟ ᱞᱮᱭᱟ ᱱᱚᱝᱠᱟ ᱜᱮ᱾ ᱟᱨ ᱛᱮᱦᱮᱧ ᱫᱚ ᱵᱟᱭ ᱦᱮᱡ ᱩᱛᱟᱹᱨ ᱞᱮᱱᱟ᱾ ᱟᱫᱚ ᱱᱟᱦᱟᱜ ᱞᱟᱹᱭᱮᱫ ᱜᱮᱭᱟ ᱵᱟᱝᱟ ᱪᱟᱞᱟᱜ ᱠᱟᱱ ᱜᱤᱭᱟᱹᱧ, ᱟᱫᱚ ᱛᱤᱨᱮ ᱥᱮᱴᱮᱨᱚᱜᱼᱟ ᱠᱳᱱᱳ ᱴᱷᱤᱠᱟᱹᱱ ᱵᱟᱹᱱᱩᱜᱼᱟ᱾ ᱛᱮᱨᱮ ᱫᱟᱫᱟᱭ ᱦᱮᱡ ᱟᱠᱟᱱᱟ ᱟᱨᱚ᱾ ᱦᱳᱭ, ᱡᱚᱦᱟᱨ, ᱡᱚᱦᱟᱨ᱾ ᱟᱯᱮ ᱦᱚᱸ ᱫᱟᱜ ᱡᱟᱹᱯᱩᱫ ᱛᱮ ᱟᱹᱰᱤ ᱡᱳᱨ ᱞᱮ ᱡᱟᱞᱟ ᱟᱠᱟᱱᱟ᱾ ᱟᱯᱮ ᱪᱟᱸᱫᱚ ᱵᱚᱸᱜᱟ ᱪᱮᱫ ᱮ ᱢᱮᱱᱮᱫᱼᱟ, ᱵᱟᱝ ᱫᱚ ᱵᱮᱥ ᱟᱞᱮ ᱠᱟᱱ, ᱵᱟᱝ ᱫᱚ ᱵᱟᱹᱲᱤᱡ ᱟᱞᱮ ᱠᱟᱱ᱾ ᱢᱟ ᱛᱚ᱾ ᱴᱷᱤᱠ ᱜᱮᱭᱟ, ᱠᱟᱹᱴᱤᱡ ᱟᱫᱚ ᱫᱟᱜ ᱠᱟᱹᱴᱤᱡ ᱞᱮ ᱧᱮᱞ ᱧᱚᱜᱮᱜᱼᱟ᱾ ᱡᱩᱫᱤ ᱡᱚᱨᱚ ᱩᱛᱟᱹᱨ ᱠᱷᱟᱱ ᱫᱚ ᱱᱟᱦᱟᱜ ᱵᱟᱞᱮ ᱥᱮᱴᱤᱝᱟ, ᱟᱨ ᱵᱟᱭ ᱡᱚᱨᱚ ᱠᱷᱟᱱ ᱫᱚ ᱞᱮ ᱥᱮᱴᱤᱝᱟ ᱱᱟᱦᱟᱜ, ᱦᱮᱸ ᱪᱮ? ᱯᱩᱨᱟᱹ ᱡᱚᱨᱚ ᱩᱛᱟᱹᱨ ᱠᱮᱫ ᱛᱟᱭᱟ ᱪᱟᱸᱫᱚ ᱵᱚᱸᱜᱟ ᱦᱟᱸᱜ, ᱥᱮᱨᱢᱟ ᱡᱟᱹᱲᱤ ᱫᱟᱜ᱾ ᱚᱱᱠᱟᱭ ᱫᱟᱜᱮᱜᱼᱟ᱾ ᱟᱞᱮ ᱴᱷᱮᱱ ᱦᱚᱸ ᱦᱚᱭᱛᱮ ᱥᱮᱴᱮᱨᱮᱜᱼᱟᱭ᱾ ᱱᱚᱰᱮ ᱢᱟ ᱩᱱᱟᱹᱜ ᱥᱟᱺᱜᱤᱧ ᱠᱚ ᱯᱮᱱᱰᱮᱞ ᱟᱠᱟᱫᱼᱟ᱾ ᱡᱤᱴᱟᱹᱥ ᱛᱮ ᱥᱮᱴᱮᱨ ᱜᱚᱫ ᱡᱤᱴᱟᱹᱥ ᱛᱮ ᱥᱮᱴᱮᱨᱮᱫ ᱞᱮᱜᱮ ᱟᱞᱮ ᱦᱚᱸ᱾ ᱯᱩᱨᱟᱹ ᱧᱩᱛ ᱜᱮ ᱧᱮᱞ ᱜᱚᱫ ᱮᱱᱟ ᱫᱟᱜ ᱠᱚ᱾ ᱱᱚᱛᱮ ᱨᱮ ᱥᱟᱢᱟᱱ ᱠᱚᱞᱮ ᱫᱚᱦᱚ ᱟᱠᱟᱫᱼᱟ ᱱᱚᱜᱼᱚ ᱱᱚᱝᱠᱟ᱾ ᱟᱫᱚ ᱤᱧ ᱫᱩᱧ ᱜᱚᱜ ᱟᱠᱟᱫᱼᱟ ᱯᱩᱨᱟᱹ, ᱪᱚᱥᱢᱟ ᱠᱚᱨᱮ ᱯᱩᱨᱟᱹ ᱫᱟᱜ ᱜᱮ ᱯᱮᱨᱮᱡ ᱜᱚᱫ ᱮᱱᱟ᱾ ᱚᱱᱟ ᱠᱚᱨᱮ ᱚᱱᱮ ᱡᱚᱨᱚᱜ ᱠᱟᱱ ᱛᱟᱠᱚᱣᱟ᱾ ᱦᱮᱸ, ᱚᱱᱟ ᱠᱚᱨᱮ᱾ ᱟᱫᱚ ᱛᱟᱵᱚᱱ ᱢᱚᱴᱟᱢᱩᱴᱤ 1 ᱜᱷᱚᱱᱴᱟ ᱜᱟᱱ ᱫᱟᱜ ᱵᱟᱲᱟ ᱠᱟᱛᱮ ᱱᱤᱛᱚᱜ ᱫᱚ ᱱᱟᱦᱟᱜ ᱟᱹᱥᱩᱲ ᱠᱟᱜᱼᱟ᱾ ᱢᱟᱱᱮ ᱱᱟᱦᱟᱜ ᱟᱹᱥᱩᱲ ᱵᱟᱲᱟ ᱛᱮ ᱱᱟᱦᱟᱜ ᱟᱹᱭᱩᱵ ᱮᱱ ᱛᱟᱵᱚᱱᱟ, ᱦᱮᱸ ᱪᱮ᱾ ᱟᱫᱚ ᱱᱚᱰᱮ ᱱᱟᱦᱟᱜ CM ᱦᱤᱡᱩᱜ ᱠᱟᱛᱷᱟ, ᱟᱫᱚ CM ᱱᱟᱦᱟᱜ ᱦᱤᱡᱩᱜ ᱠᱟᱱᱟ ᱥᱮ ᱵᱟᱝᱟ? ᱯᱩᱨᱟᱹ ᱱᱟᱦᱟᱜ ᱟᱡᱟᱜ ᱵᱮᱱᱟᱨ ᱫᱚ ᱞᱟᱜᱟᱣ ᱟᱠᱟᱱᱟ᱾ ᱟᱫᱚ ᱟᱞᱮ ᱫᱚ ᱱᱟᱦᱟᱜ ᱞᱮ ᱨᱮᱰᱤ ᱩᱛᱟᱹᱨ ᱟᱠᱟᱱᱟ᱾ ᱟᱨ ᱱᱚᱛᱮ ᱨᱮ ᱥᱚᱧᱡᱚᱭ ᱦᱚᱸ ᱥᱮᱴᱮᱨ ᱮᱱᱟ᱾ ᱟᱨ ᱛᱟᱵᱚᱱ ᱱᱚᱛᱮ ᱨᱮ ᱞᱟᱞᱟ ᱵᱟᱹᱵᱩ ᱟᱨ ᱦᱟᱱᱛᱮ ᱨᱮ ᱢᱚᱱᱚ ᱵᱷᱟᱹᱭ᱾ ᱟᱫᱚ ᱟᱞᱮ ᱱᱟᱦᱟᱜ ᱴᱮᱥᱴ ᱠᱟᱛᱮ ᱱᱟᱦᱟᱜ ᱵᱟᱨᱭᱟ ᱯᱮᱭᱟ ᱞᱮ ᱨᱩ ᱠᱮᱜᱼᱟ ᱜᱮᱴ ᱢᱤᱭᱩᱡᱤᱠ᱾ ᱟᱫᱚ ᱱᱤᱛᱚᱜ ᱫᱷᱟᱹᱵᱤᱡ ᱱᱟᱦᱟᱜ ᱥᱤᱝᱜᱟᱨ ᱫᱮᱠᱷᱟ ᱛᱟᱠᱚ ᱵᱟᱝᱟ᱾ ᱦᱚᱲ ᱠᱚ ᱛᱟᱵᱚᱱ ᱱᱟᱦᱟᱜ ᱟᱹᱣᱨᱤ ᱠᱚ ᱡᱟᱣᱨᱟᱜᱼᱟ᱾ ᱟᱫᱚ ᱫᱟᱜ ᱛᱮ ᱱᱟᱦᱟᱜ ᱡᱚᱛᱚᱭ ᱜᱩᱲᱢᱟᱹᱴᱤ ᱪᱟᱵᱟ ᱟᱠᱟᱜᱼᱟ, ᱵᱩᱡᱷᱟᱹᱣ᱾ ᱡᱟᱦᱟᱸ ᱞᱮᱠᱟ ᱥᱤᱰᱩᱞ ᱛᱟᱦᱮᱸ ᱠᱟᱱᱟ ᱯᱨᱳᱜᱨᱟᱢ ᱫᱚ ᱱᱟᱦᱟᱜ ᱱᱤᱛᱚᱜ ᱛᱮ ᱦᱩᱱᱟᱹᱝ ᱪᱟᱵᱟ ᱠᱚᱜᱼᱟ᱾ ᱟᱫᱚ ᱱᱤᱛᱚᱜ ᱱᱟᱦᱟᱜ ᱮᱦᱚᱵᱚᱜ ᱠᱟᱱᱟ ᱫᱟᱜ ᱠᱷᱟᱹᱛᱤᱨ, ᱜᱚᱲᱵᱚᱲ ᱠᱷᱟᱹᱛᱤᱨ᱾ ᱢᱩᱠᱠᱷᱚᱢᱚᱱᱛᱨᱤ ᱱᱟᱦᱟᱜ ᱪᱟᱹᱢᱯᱟᱹᱭ ᱥᱚᱨᱮᱱ ᱱᱟᱦᱟᱜ ᱦᱤᱡᱩᱜ ᱠᱟᱱ ᱛᱟᱵᱚᱣᱟ᱾ ᱟᱫᱚ ᱱᱤᱭᱟᱹ ᱚᱱᱟ ᱠᱷᱟᱹᱛᱤᱨ ᱱᱟᱦᱟᱜ ᱯᱨᱳᱜᱨᱟᱢ ᱠᱟᱹᱴᱤᱡ ᱵᱚᱱ ᱵᱚᱱᱫ ᱧᱚᱜ ᱠᱟᱜᱼᱟ᱾ ᱟᱨ ᱱᱚᱛᱮ ᱨᱮ ᱴᱩᱱᱟᱹ ᱫᱟᱭ ᱥᱮᱴᱮᱨ ᱟᱠᱟᱱᱟ᱾ ᱟᱹᱰᱤ ᱟᱹᱰᱤ ᱡᱚᱢᱠᱟᱣ ᱛᱟᱵᱚ, ᱮᱠ ᱱᱚᱢᱵᱚᱨ ᱡᱚᱢᱠᱟᱣ ᱦᱩᱭᱩᱜ ᱠᱟᱱᱟ ᱱᱚᱰᱮ᱾ ᱨᱟᱡᱽᱱᱚᱜᱚᱨ ᱢᱟᱱᱮ ᱱᱚᱣᱟ ᱟᱞᱮᱭᱟᱜ ᱡᱟᱭᱜᱟ ᱥᱮ, ᱛᱟᱹᱦᱩ ᱡᱚᱢᱠᱟᱣ᱾ ᱵᱷᱮᱜᱟᱨ ᱜᱮ᱾ ᱵᱷᱮᱜᱟᱨ ᱜᱮ᱾ ᱟᱨ ᱢᱟᱱᱮ ᱱᱟᱥᱮᱱᱟᱜ ᱦᱤᱡᱩᱜ ᱛᱮ ᱞᱮᱴ ᱧᱚᱜ ᱮᱱᱟ, ᱢᱟᱱᱮ ᱫᱟᱜ ᱛᱮ ᱮᱥᱮᱫ ᱧᱚᱜ ᱞᱮᱫᱮᱭᱟ, ᱵᱩᱡᱷᱟᱹᱣ᱾ ᱢᱟᱱᱮ ᱚᱱᱠᱟᱭ ᱫᱟᱜ ᱠᱮᱜᱼᱟ, ᱤᱧ ᱦᱤᱡᱩᱜ ᱜᱮ ᱵᱟᱝ, ᱱᱩᱠᱩ ᱠᱚ ᱥᱮᱴᱮᱨ ᱟᱠᱟᱱᱟ, ᱤᱧ ᱢᱟᱱᱮᱧ ᱛᱟᱭᱚᱢ ᱜᱚᱫ ᱟᱠᱟᱱᱟ, ᱠᱷᱟᱹᱞᱤ ᱚᱠᱚ ᱵᱚᱠᱚ ᱛᱤᱨᱤᱧ ᱪᱟᱞᱟᱜᱼᱟ, ᱛᱤᱨᱮ ᱵᱟᱝ᱾ ᱚᱱᱮ ᱚᱱᱠᱟ᱾ ᱟᱫᱚ ᱴᱷᱤᱠ ᱜᱮᱭᱟ ᱛᱟᱵᱚᱱᱟ, ᱱᱤᱛᱚᱜ ᱱᱟ ᱟᱵᱚ ᱥᱤᱨᱟᱹ ᱢᱚᱱᱛᱨᱤ ᱦᱤᱡᱩᱜ ᱠᱟᱱᱟᱭ, ᱟᱫᱚ ᱩᱱᱤ ᱠᱟᱹᱴᱤᱡ ᱵᱚᱱ ᱥᱟᱹᱜᱩᱱ ᱫᱟᱨᱟᱢᱮ ᱞᱟᱹᱜᱤᱫ᱾ ᱦᱳᱭ, ᱦᱳᱭ᱾ ᱚᱱᱟ ᱠᱷᱟᱹᱛᱤᱨ ᱱᱟ ᱟᱵᱚᱨᱮᱱ ᱠᱚᱢᱤᱴᱤ ᱠᱚᱲᱟ ᱱᱟᱦᱟᱜ ᱠᱚ ᱦᱚᱨᱚᱵᱚᱨᱚ ᱨᱮ ᱢᱮᱱᱟᱜ ᱠᱚᱣᱟ ᱯᱩᱨᱟᱹ᱾ ᱦᱳᱭ, ᱦᱳᱭ᱾ ᱟᱫᱚ ᱱᱚᱣᱟ ᱠᱚ ᱱᱟᱦᱟᱜ ᱫᱟᱜ ᱛᱮ ᱱᱟᱦᱟᱜ ᱞᱚᱥᱚᱫ, ᱫᱟᱜ ᱛᱮ ᱱᱟᱦᱟᱜ ᱞᱚᱦᱚᱫ ᱞᱮ, ᱟᱫᱚ ᱱᱚᱣᱟ ᱠᱚᱠᱚ ᱡᱚᱫ ᱯᱷᱟᱨᱪᱟ ᱧᱚᱜᱮᱫ ᱛᱟᱵᱚᱱᱟ᱾ ᱥᱤᱨᱟᱹ ᱢᱚᱱᱛᱨᱤ ᱢᱟᱱᱚᱛᱟᱱ ᱪᱟᱹᱢᱯᱟᱹᱭ ᱥᱚᱨᱮᱱ ᱜᱚᱢᱠᱮ ᱛᱟᱹᱠᱤᱱ ᱠᱤᱱ ᱥᱮᱴᱮᱨᱚᱜ ᱠᱟᱱᱟ᱾ ᱥᱟᱹᱜᱩᱱ ᱫᱟᱨᱟᱢ, ᱥᱟᱹᱜᱩᱱ ᱫᱟᱨᱟᱢ, ᱥᱤᱨᱟᱹ ᱢᱚᱱᱛᱨᱤ ᱪᱟᱹᱢᱯᱟᱹᱭ ᱥᱚᱨᱮᱱ, ᱥᱟᱹᱜᱩᱱ ᱫᱟᱨᱟᱢ᱾ ᱥᱟᱹᱜᱩᱱ ᱫᱟᱨᱟᱢ, ᱥᱟᱹᱜᱩᱱ ᱫᱟᱨᱟᱢ, ᱥᱟᱹᱜᱩᱱ ᱫᱟᱨᱟᱢ, ᱥᱟᱹᱜᱩᱱ ᱫᱟᱨᱟᱢ, ᱥᱤᱨᱟᱹ ᱢᱚᱱᱛᱨᱤ ᱪᱟᱹᱢᱯᱟᱹᱭ ᱥᱚᱨᱮᱱ, ᱥᱟᱹᱜᱩᱱ ᱫᱟᱨᱟᱢ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱥᱟᱹᱜᱩᱱ ᱫᱟᱨᱟᱢ, ᱥᱟᱹᱜᱩᱱ ᱫᱟᱨᱟᱢ, ᱥᱤᱨᱟᱹ ᱢᱚᱱᱛᱨᱤ ᱪᱟᱹᱢᱯᱟᱹᱭ ᱥᱚᱨᱮᱱ, ᱥᱟᱹᱜᱩᱱ ᱫᱟᱨᱟᱢ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱟᱵᱚ ᱫᱚ ᱱᱤᱨᱟᱹᱭ ᱫᱤᱥᱚᱢ ᱨᱮᱱ ᱱᱤᱨᱟᱹᱭ ᱦᱚᱲ ᱠᱟᱱᱟ ᱵᱚᱱ, ᱵᱤᱨ ᱫᱤᱥᱚᱢ ᱨᱮᱱ ᱢᱟᱱᱣᱟ ᱠᱟᱱᱟ ᱵᱚᱱ᱾ ᱟᱵᱚ ᱫᱚ ᱮᱱᱮᱡ ᱥᱮᱨᱮᱧ ᱛᱮ ᱟᱵᱚᱣᱟᱜ ᱥᱚᱢᱟᱡᱽ ᱟᱸᱫᱳᱲ ᱟᱠᱟᱱᱟ᱾ ᱮᱱᱮᱡ ᱥᱮᱨᱮᱧ ᱛᱮᱜᱮ ᱟᱵᱚ ᱫᱚ ᱵᱚᱸᱜᱟ ᱵᱩᱨᱩ ᱠᱚ ᱧᱟᱢᱚᱜᱼᱟ᱾ ᱮᱱᱮᱡ ᱥᱮᱨᱮᱧ ᱛᱮᱜᱮ ᱟᱵᱚ ᱫᱚ ᱟᱹᱰᱤ ᱰᱷᱮᱨ ᱫᱟᱲᱮ ᱵᱚᱱ ᱧᱟᱢᱟ᱾ ᱛᱚᱵᱮ ᱱᱩᱠᱩ ᱤᱝᱨᱮᱡᱽ ᱥᱟᱞᱟᱜ ᱞᱟᱹᱲᱦᱟᱹᱭ ᱠᱟᱛᱮ ᱱᱩᱠᱩ ᱤᱝᱨᱮᱡᱽ ᱡᱟᱦᱟᱸ ᱠᱚ ᱢᱮᱱᱟ ᱦᱤᱱᱫᱤ ᱛᱮ ᱟᱝᱨᱮᱡᱚᱸ ᱠᱟ ᱫᱟᱸᱛ ᱠᱷᱟᱴᱴᱮ ᱠᱟᱨ ᱫᱤᱭᱮ ᱛᱷᱮ᱾ ᱩᱱᱠᱩ ᱫᱚ ᱱᱚᱣᱟ ᱠᱷᱟᱹᱛᱤᱨ ᱡᱮ ᱩᱱᱠᱩ ᱟᱵᱚ ᱱᱚᱣᱟ ᱢᱟᱦᱟᱡᱚᱱ ᱟᱨ ᱱᱚᱝᱠᱟ ᱡᱚᱢᱤᱱᱫᱟᱨ, ᱱᱩᱠᱩ ᱫᱚ ᱟᱝᱨᱮᱡᱽ ᱟᱹᱫᱷᱤᱱ ᱨᱮᱠᱚ ᱛᱟᱦᱮᱸ ᱠᱟᱱᱟ᱾ ᱥᱟᱱᱟᱢ ᱠᱚ ᱡᱚᱦᱟᱨ᱾ ᱱᱚᱣᱟ ᱥᱮᱨᱢᱟ ᱨᱮ ᱟᱵᱚᱭᱤᱡ ᱢᱟᱹᱱᱟᱱ ᱢᱩᱠᱠᱷᱚᱢᱚᱱᱛᱨᱤ ᱟᱹᱞᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ ᱞᱤᱧ ᱪᱟᱞ ᱮᱫᱟ᱾ ᱛᱚᱵᱮ ᱠᱷᱟᱱ ᱫᱚ ᱠᱷᱟᱥ ᱠᱟᱛᱮ ᱟᱵᱚ ᱡᱷᱟᱲᱠᱷᱚᱸᱰ ᱢᱩᱠᱠᱷᱚᱢᱚᱱᱛᱨᱤᱭᱟᱜ ᱠᱷᱟᱥ ᱥᱮᱨᱮᱧ ᱠᱟᱱᱟ, ᱚᱱᱟ ᱵᱟᱠᱷᱨᱟ ᱢᱤᱫᱴᱤᱡ ᱛᱟᱞᱤ ᱦᱩᱭᱩᱜ ᱢᱟ᱾ ᱟᱹᱰᱤ ᱟᱹᱰᱤ ᱥᱟᱨᱦᱟᱣ᱾ ᱡᱚᱭᱯᱟᱞ ᱥᱤᱝ ᱢᱩᱱᱰᱟ, ᱵᱤᱨᱥᱟ ᱢᱩᱱᱰᱟ᱾ ᱡᱷᱟᱨᱠᱷᱚᱸᱰ ᱴᱟᱭᱜᱟᱨ ᱪᱟᱹᱢᱯᱟᱹᱭ ᱥᱚᱨᱮᱱ᱾ ᱡᱚᱭᱯᱟᱞ ᱥᱤᱝ ᱢᱩᱱᱰᱟ, ᱵᱤᱨᱥᱟ ᱢᱩᱱᱰᱟ, ᱥᱤᱫᱚ ᱠᱟᱹᱱᱦᱩ ᱵᱤᱨ ᱵᱤᱨ ᱡᱚᱭᱯᱟᱞ ᱥᱤᱝ